ᱛᱚ ᱵᱚᱭᱦᱟ ᱠᱚ, ᱟᱹᱰᱤ ᱟᱭᱢᱟ ᱫᱤᱱ ᱱᱤᱭᱟᱹ ᱪᱮᱱᱮᱞ ᱨᱮ ᱵᱷᱤᱰᱤᱭᱳ ᱵᱮᱱᱟᱣ ᱜᱮ ᱵᱟᱝ ᱦᱩᱭᱩᱜ ᱠᱟᱱᱟ, ᱥᱮ ᱵᱷᱤᱰᱤᱭᱳ ᱵᱮᱱᱟᱣ ᱨᱮᱱᱟᱜ ᱴᱟᱭᱤᱢ ᱜᱮ ᱵᱟᱝ ᱧᱟᱢᱚᱜ ᱠᱟᱱᱟ᱾ ᱦᱟᱱᱛᱮ ᱱᱟᱛᱮ ᱫᱟᱹᱲ ᱦᱩᱭᱩᱜ ᱠᱟᱱᱟ, ᱵᱷᱤᱰᱤᱭᱳ ᱛᱮᱭᱟᱨ ᱨᱮᱱᱟᱜ ᱴᱟᱭᱤᱢ ᱜᱮ ᱵᱟᱝ ᱧᱟᱢᱚᱜ ᱠᱟᱱᱟ᱾ ᱛᱚ ᱥᱟᱹᱨᱤᱜᱮ ᱤᱭᱩᱴᱩᱵᱽ ᱡᱟᱨᱱᱤ ᱟᱹᱰᱤ ᱦᱟᱨᱰ ᱟᱨ ᱟᱹᱰᱤ ᱥᱚᱠᱛᱚ ᱜᱮᱭᱟ᱾ ᱪᱮᱫᱟᱜ ᱥᱮ ᱤᱭᱩᱴᱩᱵᱽ ᱚᱠᱚᱭ ᱥᱟᱠᱥᱮᱥ ᱟᱠᱟᱱᱟᱭ ᱱᱚᱣᱟ ᱯᱞᱟᱴᱯᱷᱚᱨᱢ ᱨᱮ, ᱩᱱᱤ ᱫᱚ ᱚᱱᱟ ᱤᱡᱤ ᱢᱚᱱᱮᱜ ᱛᱟᱭᱟ᱾ ᱟᱨ ᱤᱭᱩᱴᱩᱵᱽ ᱨᱮ ᱟᱨ ᱚᱠᱚᱭ ᱮᱠᱷᱚᱱᱳ ᱯᱚᱨᱡᱚᱱᱛᱚ ᱟᱹᱣᱨᱤ ᱚᱱᱠᱟ ᱯᱚᱯᱩᱞᱟᱨᱤᱴᱤ ᱵᱟᱭ ᱧᱟᱢ ᱟᱠᱟᱫᱟᱭ, ᱤᱭᱩᱴᱩᱵᱽ ᱨᱮ ᱡᱟᱦᱟᱸᱭ ᱨᱮᱜᱩᱞᱟᱨᱤᱴᱤ ᱵᱟᱭ ᱢᱮᱱᱴᱮᱱ ᱟᱠᱟᱫᱟᱭ, ᱩᱱᱤ ᱴᱷᱮᱱ ᱤᱭᱩᱴᱩᱵᱽ ᱫᱚ ᱟᱹᱰᱤ ᱠᱚᱴᱷᱤᱱ ᱥᱮ ᱟᱹᱰᱤ ᱦᱟᱨᱰ ᱜᱮᱭᱟ᱾ ᱛᱚ ᱥᱟᱹᱨᱤᱜᱮ ᱵᱚᱭᱦᱟ ᱠᱚ, ᱡᱟᱦᱟᱸᱭ ᱠᱚ ᱱᱚᱣᱟ ᱯᱞᱟᱴᱯᱷᱚᱨᱢ ᱨᱮ ᱵᱷᱤᱰᱤᱭᱳ ᱠᱚ ᱵᱮᱱᱟᱣᱮᱫ ᱛᱟᱵᱚᱱᱟᱯᱮ, ᱥᱟᱹᱨᱤᱜᱮ ᱡᱟᱦᱟᱸᱭ ᱡᱩᱫᱤ ᱠᱚᱱᱴᱤᱱᱤᱭᱩᱥᱞᱤ ᱟᱯᱮᱭᱟᱜ ᱨᱤᱞᱥ ᱠᱚ ᱵᱮᱱᱟᱣ ᱠᱟᱛᱮᱫ ᱟᱯᱮ ᱮᱵᱷᱨᱤᱰᱮ ᱟᱯᱮᱭᱟᱜ ᱪᱮᱱᱮᱞ ᱞᱟᱹᱜᱤᱫ, ᱟᱯᱮ ᱨᱮᱱ ᱚᱰᱤᱭᱮᱱᱥ ᱠᱚ ᱞᱟᱹᱜᱤᱫ ᱢᱤᱫᱴᱤᱝ ᱵᱟ ᱢᱤᱫᱴᱤᱝ ᱠᱚᱱᱴᱮᱱᱴ ᱟᱹᱜᱩᱭ ᱫᱟᱯᱮ, ᱟᱹᱰᱤ ᱱᱟᱯᱟᱭ᱾ ᱟᱨ ᱡᱟᱦᱟᱸᱭ ᱠᱚ ᱵᱟᱠᱚ ᱟᱹᱜᱩ ᱫᱟᱲᱮᱭᱟᱜ ᱠᱟᱱᱟ ᱠᱚ ᱥᱮ, ᱛᱚ ᱚᱱᱟ ᱯᱞᱟᱴᱯᱷᱚᱨᱢ ᱨᱮ ᱚᱱᱟᱜᱮ ᱨᱤᱭᱮᱞᱤᱴᱤ ᱠᱟᱱᱟ ᱡᱮ ᱟᱢ ᱡᱩᱫᱤ ᱟᱢ ᱱᱚᱣᱟ ᱯᱞᱟᱴᱯᱷᱚᱨᱢ ᱨᱮ ᱟᱯᱰᱮᱴ ᱮᱢ ᱛᱟᱦᱮᱱᱟ, ᱛᱟᱦᱚᱞᱮ ᱡᱟᱦᱟᱸᱭ ᱠᱚ ᱟᱢ ᱯᱷᱚᱞᱳ ᱟᱠᱟᱫ ᱢᱮᱭᱟ ᱠᱚ, ᱱᱩᱠᱩ ᱟᱢ ᱩᱭᱦᱟᱹᱨ ᱫᱚᱦᱚ ᱢᱮᱭᱟ ᱠᱚ᱾ ᱟᱨ ᱟᱢ ᱡᱩᱫᱤ ᱵᱷᱤᱰᱤᱭᱳ ᱟᱢᱟᱜ ᱪᱮᱱᱮᱞ ᱨᱮ ᱵᱟᱝ ᱟᱹᱜᱩᱭᱟᱢ, ᱱᱩᱠᱩ ᱵᱟᱹᱭ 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 ᱛᱮ ᱟᱢ ᱦᱤᱲᱤᱧ ᱪᱟᱵᱟ ᱢᱮᱭᱟ ᱠᱚ᱾ ᱟᱨ ᱚᱱᱟᱜᱮ ᱥᱟᱹᱨᱤ ᱜᱮᱭᱟ᱾ ᱛᱚ ᱛᱚᱵᱮ ᱡᱟᱦᱟᱸ ᱟᱠᱟᱱ ᱜᱮ, ᱛᱚᱵᱮ ᱢᱤᱫᱴᱤᱝ ᱢᱟᱹᱱᱢᱤ ᱨᱮᱜᱩᱞᱟᱨᱞᱤ ᱡᱟᱦᱟᱸ ᱵᱟᱝ ᱡᱟᱦᱟᱸ ᱯᱞᱟᱴᱯᱷᱚᱨᱢ ᱨᱮᱫᱚ ᱮᱠᱴᱤᱵᱷ ᱵᱟᱭ ᱛᱟᱦᱮᱸ ᱫᱟᱲᱮᱭᱟᱜ ᱜᱮᱭᱟ᱾ ᱡᱟᱦᱟᱱ ᱵᱟᱝ ᱡᱟᱦᱟᱱ ᱯᱨᱚᱵᱞᱮᱢ, ᱡᱟᱦᱟᱱ ᱵᱟᱝ ᱡᱟᱦᱟᱱ ᱫᱤᱠᱠᱟᱛ ᱛᱟᱦᱮᱱ ᱛᱟᱭ ᱜᱮᱭᱟ ᱥᱮ ᱦᱤᱡᱩᱜ ᱛᱟᱭ ᱜᱮᱭᱟ᱾ ᱛᱚ ᱚᱱᱟ ᱫᱤᱠᱠᱚᱛ, ᱚᱱᱟ ᱯᱨᱚᱵᱞᱮᱢ ᱠᱷᱚᱱ ᱩᱰᱩᱠ ᱠᱟᱛᱮᱫ ᱟᱨᱚ ᱠᱚᱱᱴᱤᱱᱤᱭᱩᱥᱞᱤ ᱜᱮ ᱟᱨᱚ ᱟᱡ ᱡᱟᱦᱟᱸ ᱠᱚᱨᱟᱣᱮᱫ ᱛᱟᱦᱮᱸᱫ ᱚᱱᱟ ᱠᱟᱹᱢᱤ ᱨᱮ ᱟᱡ ᱮᱠᱴᱤᱵᱷ ᱛᱟᱦᱮᱸ ᱫᱟᱲᱮᱭᱟᱜᱼᱟᱭ᱾ ᱛᱚᱵᱮ ᱚᱱᱟ ᱫᱚ ᱢᱚᱱᱮ ᱨᱮᱱᱟᱜ ᱫᱟᱲᱮ, ᱢᱚᱱᱮ ᱨᱮᱱᱟᱜ ᱡᱳᱨ ᱟᱨ ᱠᱟᱹᱢᱤ ᱠᱚᱨᱟᱣ ᱨᱮᱱᱟᱜ ᱛᱟᱹᱨᱤᱠᱟ, ᱡᱮᱱᱚ ᱱᱤᱡᱮᱨᱟᱜ ᱤᱪᱪᱷᱟ ᱥᱚᱠᱛᱤ ᱡᱮᱱᱚ ᱛᱟᱦᱮᱱ ᱛᱟᱭ ᱢᱟ, ᱛᱚᱵᱮ ᱡᱟᱦᱟᱱ ᱯᱞᱟᱴᱯᱷᱚᱨᱢ ᱨᱮᱜᱮ ᱩᱱᱤ ᱠᱚᱱᱴᱮᱱᱴ ᱠᱨᱤᱭᱮᱴᱟᱨ ᱥᱟᱠᱥᱮᱥ ᱫᱟᱲᱮᱭᱟᱜᱼᱟᱭ᱾ ᱛᱚ ᱜᱟᱭᱤᱥ, ᱤᱧ ᱦᱚᱸ ᱱᱚᱣᱟ ᱯᱞᱟᱴᱯᱷᱚᱨᱢ ᱨᱮ ᱟᱹᱰᱤ ᱟᱭᱢᱟ ᱫᱤᱱ ᱠᱷᱚᱱ ᱜᱮ ᱵᱷᱤᱰᱤᱭᱳ ᱵᱟᱝ ᱤᱧ ᱟᱹᱜᱩ ᱟᱠᱟᱫᱟ᱾ ᱛᱚ ᱟᱥᱟᱭᱮᱫᱟᱹᱧ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ, ᱥᱚᱢᱚᱡᱽ ᱫᱟᱲᱮᱭᱟᱜ ᱠᱟᱱ ᱜᱮᱭᱟ ᱯᱮ᱾ ᱛᱚ ᱤᱧ ᱦᱚᱸ ᱱᱚᱣᱟ ᱥᱚᱛᱛᱤ ᱥᱮ ᱨᱤᱭᱮᱞᱤ ᱡᱮ ᱤᱧ ᱚᱱᱟᱧ ᱥᱳᱪ ᱟᱠᱟᱫᱟ ᱡᱮ ᱤᱧᱟᱹᱜ ᱱᱚᱣᱟ ᱪᱮᱱᱮᱞ ᱨᱮ ᱨᱮᱜᱩᱞᱟᱨᱞᱤ ᱟᱨᱚ ᱤᱧ ᱱᱚᱣᱟ ᱤᱭᱩᱴᱩᱵᱽ ᱡᱟᱨᱱᱤ ᱨᱮ ᱟᱨᱚ ᱨᱮᱜᱩᱞᱟᱨᱞᱤ ᱟᱨᱚ ᱵᱷᱤᱰᱤᱭᱳᱧ ᱟᱹᱜᱩᱭᱟ ᱥᱮ ᱟᱯᱮ ᱠᱚ ᱱᱚᱝᱠᱟᱱᱟᱜ ᱤᱱᱯᱷᱚᱨᱢᱮᱥᱚᱱ ᱜᱤᱧ ᱥᱮᱭᱟᱨ ᱟᱯᱮᱭᱟ, ᱡᱟᱦᱟᱸ ᱤᱱᱯᱷᱚᱨᱢᱮᱥᱚᱱ ᱟᱯᱮᱭᱟᱜ ᱦᱮᱞᱯᱚᱜᱼᱟ᱾ ᱛᱚ ᱟᱥᱟᱭᱮᱫᱟᱹᱧ ᱟᱯᱮ ᱟᱨᱚ ᱤᱧ ᱱᱚᱣᱟ ᱪᱮᱱᱮᱞ ᱨᱮᱜᱮ ᱟᱨᱚ ᱥᱟᱯᱳᱨᱴ ᱤᱧ ᱯᱮ᱾ ᱛᱚ ᱧᱟᱯᱟᱢ ᱟᱵᱚᱱᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱧᱮᱧᱮᱞᱤᱭᱟᱹ ᱜᱟᱛᱮ ᱠᱚ᱾